ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱤᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸᱭ ᱜᱮᱵᱚ ᱡᱚᱲᱟᱣ ᱟᱠᱟᱱ ᱵᱟᱦᱨᱮ ᱫᱤᱥᱚᱢ ᱠᱚᱨᱮᱱ ᱡᱚᱛᱚ ᱠᱚᱜᱮ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ, ᱤᱧ ᱜᱮ ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱷᱩᱵᱽᱱᱮᱥᱚᱨ ᱡᱳᱱᱟᱞ ᱠᱚᱢᱤᱴᱤ ᱨᱤᱱᱤᱡ ᱯᱨᱮᱥᱤᱰᱮᱱᱴ ᱦᱤᱥᱟᱹᱵ ᱛᱮᱞᱤᱧ ᱢᱤᱫ ᱵᱟᱨ ᱯᱚᱫ ᱠᱟᱛᱷᱟ ᱞᱤᱧ ᱢᱮᱱᱟ᱾ ᱱᱚᱣᱟ ᱯᱮᱯᱟᱨ ᱯᱨᱤᱱᱴ ᱠᱚᱨᱮᱱᱟᱜ ᱠᱚ ᱟᱨ ᱟᱵᱚ ᱠᱟᱛᱷᱟ ᱠᱚᱨᱮᱱᱟᱜ ᱠᱚ ᱠᱟᱹᱴᱤᱡ ᱞᱤᱧ ᱢᱮᱱ ᱧᱚᱜᱟ᱾ ᱟᱫᱚ ᱟᱵᱚ ᱥᱟᱸᱜᱮ ᱜᱮᱵᱚ ᱡᱟᱨᱣᱟᱜ ᱠᱟᱱᱟ, ᱟᱫᱚ ᱫᱩᱠ ᱜᱮ ᱵᱩᱡᱷᱟᱹᱜᱼᱟ, ᱤᱧ ᱦᱚᱧ ᱫᱩᱠᱩᱜᱼᱟ᱾ ᱟᱫᱚ ᱪᱮᱫ ᱦᱚᱸ ᱢᱤᱫ ᱯᱚᱫ ᱵᱟᱵᱚ ᱢᱮᱱᱮᱜᱼᱟ᱾ ᱫᱤᱨᱜᱷᱚ ᱜᱷᱚᱱᱴᱮ 41 ᱢᱤᱱᱤᱴ ᱵᱤᱜᱚᱛᱚᱭᱮᱱᱟ᱾ ᱟᱫᱚ ᱵᱤᱜᱚᱛ ᱨᱮᱦᱚᱸ ᱜᱮ ᱟᱵᱚ ᱢᱤᱫ ᱯᱚᱫ ᱦᱚᱸ ᱵᱟᱵᱚ ᱢᱮᱱᱮᱜᱼᱟ᱾ ᱟᱫᱚ ᱚᱱᱟᱛᱮ ᱤᱧ ᱦᱚᱸ ᱢᱤᱫ ᱵᱟᱨ ᱯᱚᱫᱤᱧ ᱢᱮᱱ ᱧᱚᱜᱟ, ᱪᱮᱫᱟᱜ ᱵᱚ ᱛᱷᱤᱨ ᱠᱚᱜᱼᱟ, ᱢᱟᱱᱮ 2 ᱜᱷᱚᱱᱴᱟ ᱠᱟᱞ᱾ ᱟᱫᱚ ᱚᱱᱟ ᱤᱫᱤ ᱠᱟᱛᱮ ᱟᱞᱮ ᱩᱲᱤᱥᱥᱟ ᱯᱚᱱᱚᱛ ᱨᱮᱭᱟᱜ ᱢᱤᱫᱴᱟᱝ ᱦᱟᱭᱠᱳᱨᱴ ᱨᱮᱭᱟᱜ ᱵᱤᱪᱟᱹᱨ, ᱚᱱᱟ ᱪᱮᱛᱟᱱ ᱨᱤᱧ ᱢᱮᱱᱟ, ᱚᱱᱟ ᱥᱟᱶᱛᱮ ᱟᱵᱚ ᱥᱟᱶᱛᱮ ᱡᱟᱦᱟᱸ ᱢᱮᱱᱟᱜᱼᱟ, ᱚᱱᱟ ᱥᱟᱶ ᱜᱤᱧ ᱡᱩᱲᱟᱹᱣᱟ᱾ ᱟᱫᱚ 17 ᱛᱟᱹᱨᱤᱠᱷ ᱯᱮᱯᱟᱨ ᱨᱮ ᱚᱰᱚᱠ ᱟᱠᱟᱱᱟ, ᱠᱚᱴᱚᱠ ᱦᱟᱭᱠᱳᱨᱴ ᱨᱟᱭ ᱮᱢ ᱟᱠᱟᱫ ᱡᱮ ᱯᱮ ᱦᱚᱲ, ᱚᱱᱟ ᱫᱚ ᱨᱟᱭᱜᱚᱲᱟ ᱰᱤᱥᱴᱨᱤᱠᱴ ᱨᱮᱭᱟᱜ ᱜᱩᱬᱤ ᱜᱟᱨᱰᱤ ᱪᱮᱛᱟᱱ ᱨᱮ, ᱟᱵᱚ ᱩᱱᱠᱩ ᱫᱚ ST ᱠᱟᱱ ᱜᱮᱭᱟ ᱠᱚ, ᱟᱹᱫᱤᱵᱟᱹᱥᱤ ᱠᱟᱱ ᱜᱮᱭᱟ ᱠᱚ, ᱩᱱᱠᱩ ᱜᱩᱬᱤ ᱜᱟᱨᱰᱤ ᱢᱮᱱ ᱠᱟᱛᱮ 2020 ᱪᱮ 19 ᱨᱮ ᱪᱮ 21, ᱡᱟᱦᱟᱸ ᱚᱱᱟ ᱵᱟᱹᱧ ᱩᱭᱦᱟᱹᱨᱮᱜᱼᱟ, ᱩᱱᱠᱩ ᱫᱚᱠᱚ ᱫᱟᱞ ᱫᱟᱞ ᱛᱮᱠᱚ ᱫᱟᱞ ᱜᱚᱡ ᱠᱮᱫ ᱠᱚᱣᱟ᱾ ᱮᱱᱠᱷᱟᱱ ᱠᱮᱥ ᱛᱟᱠᱚ ᱪᱟᱹᱞᱩᱭᱮᱱᱟ ᱚᱱᱟ ᱰᱤᱥᱴᱨᱤᱠᱴ ᱠᱳᱨᱴ ᱨᱮ᱾ ᱠᱮᱥ ᱪᱟᱹᱞᱩᱭᱮᱱ ᱯᱚᱨᱮ ᱚᱱᱟ ᱨᱟᱭ ᱠᱚ ᱮᱢ ᱠᱮᱜᱼᱟ ᱰᱤᱥᱴᱨᱤᱠᱴ ᱠᱳᱨᱴ ᱨᱮ ᱡᱮ ᱱᱚ ᱡᱚᱱ ᱚᱱᱟᱨᱮ ᱫᱩᱥᱤᱫᱟᱨ ᱠᱚ ᱛᱟᱦᱮᱸ ᱠᱟᱱᱟ, ᱱᱚ ᱡᱚᱱ ᱡᱟᱛᱮ ᱯᱷᱟᱸᱥᱤ ᱠᱚ ᱧᱟᱢᱟ᱾ ᱮᱱᱠᱷᱟᱱ ᱚᱱᱟ ᱛᱟᱦᱮᱸᱭᱮᱱᱟ᱾ ᱟᱫᱚ ᱩᱱᱠᱩ ᱦᱟᱭᱠᱳᱨᱴ ᱠᱚ ᱪᱟᱞᱟᱣᱮᱱᱟ, ᱦᱟᱭᱠᱳᱨᱴ ᱨᱮᱠᱚ ᱟᱹᱯᱤᱞ ᱠᱮᱜᱼᱟ ᱡᱮ ᱟᱞᱮ ᱱᱚᱣᱟ ᱯᱩᱱᱚᱨᱵᱟᱨ ᱵᱤᱪᱟᱹᱨ ᱟᱞᱮ ᱯᱮ᱾ ᱟᱫᱚ ᱦᱟᱭᱠᱳᱨᱴ ᱮ ᱵᱤᱪᱟᱹᱨ ᱠᱮᱫ ᱯᱚᱨᱮ ᱱᱚᱣᱟ 17 ᱛᱟᱹᱨᱤᱠᱷ ᱨᱟᱭ ᱮᱢ ᱠᱮᱜᱼᱟ ᱟᱫᱚ ᱯᱷᱟᱸᱥᱤ ᱢᱟ ᱵᱟᱠᱚ ᱮᱢᱟᱫ ᱠᱚᱜᱮᱭᱟ, ᱩᱱᱠᱩ ᱫᱚᱠᱚ ᱠᱚᱦᱚᱲ ᱧᱚᱜ ᱠᱚᱣᱟ, ᱟᱡᱤᱵᱚᱱ ᱠᱟᱨᱟᱵᱟᱥ, ᱢᱟᱱᱮ ᱜᱩᱡᱩᱜ ᱥᱚᱸᱜᱮ ᱥᱚᱢᱟᱱ ᱜᱮ᱾ ᱟᱫᱚ ᱜᱚᱡ ᱞᱮᱱᱠᱷᱟᱱ ᱢᱟ ᱪᱟᱵᱟᱜᱼᱟ᱾ ᱟᱫᱚ ᱡᱟᱦᱟᱸ ᱡᱤᱣᱤᱫ ᱛᱮᱜᱮ ᱩᱱᱠᱩ ᱫᱚ ᱜᱩᱡᱩᱜ ᱞᱮᱠᱟ ᱠᱚ ᱫᱚᱱᱰᱚ ᱠᱚ ᱧᱟᱢ ᱠᱮᱜᱼᱟ᱾ ᱟᱫᱚ ᱱᱚᱣᱟ ᱜᱤᱧ ᱢᱮᱱᱟ, ᱢᱟᱱᱮ ᱜᱩᱬᱤ ᱜᱟᱨᱰᱤ ᱠᱟᱛᱮᱫ, ᱟᱵᱚ ᱚᱱᱫᱷᱚ ᱵᱤᱥᱣᱟᱥ ᱨᱮ ᱜᱷᱮᱨᱟᱣ ᱠᱟᱛᱮᱫ, ᱟᱵᱚ ᱥᱟᱱᱛᱟᱲ ᱥᱚᱢᱟᱡᱽ ᱵᱟᱝ ᱟᱹᱫᱤᱵᱟᱹᱥᱤ ᱥᱚᱢᱟᱡᱽ ᱞᱮᱠᱟ ᱛᱮᱜᱮ ᱟᱵᱚ ᱦᱚᱲ ᱵᱚ ᱜᱚᱡᱮᱫ ᱠᱚᱣᱟ ᱰᱟᱹᱱ ᱧᱩᱛᱩᱢ ᱛᱮ, ᱜᱩᱬᱤ ᱜᱟᱨᱰᱤ ᱧᱩᱛᱩᱢ ᱛᱮ, ᱱᱟᱱᱟ ᱯᱨᱚᱠᱟᱨ ᱤᱭᱟᱹ ᱠᱟᱛᱮᱫ ᱟᱵᱚ ᱠᱚᱵᱚ ᱫᱟᱞ ᱜᱚᱡᱮᱫ ᱠᱚᱣᱟ᱾ ᱚᱱᱟ ᱨᱮᱭᱟᱜ ᱛᱮᱦᱮᱧ ᱥᱮᱸᱜᱮᱞ ᱚᱵᱷᱤᱡᱟᱱ ᱵᱟᱝ ᱟᱵᱚᱭᱤᱡ ᱨᱟᱥᱴᱨᱚ ᱚᱫᱷᱭᱚᱠᱥᱚᱣᱟᱜ ᱟᱹᱭᱩᱨ ᱛᱮ ᱱᱚᱣᱟ ᱠᱚ ᱵᱤᱨᱳᱫᱷ ᱨᱮ ᱟᱵᱚ ᱢᱮᱱᱟᱜ ᱵᱚᱱᱟ᱾ ᱡᱮ ᱟᱵᱚ ᱱᱚᱣᱟ ᱢᱟ ᱵᱟᱢ ᱵᱟᱲᱟᱭ ᱠᱟᱱᱟ, ᱱᱩᱭ ᱫᱚ ᱰᱟᱹᱱ ᱜᱮᱭᱟᱭ ᱪᱮ ᱱᱩᱭ ᱫᱚ ᱜᱩᱬᱤ ᱜᱟᱨᱰᱤ ᱠᱟᱱᱟᱭ, ᱵᱟᱝᱠᱷᱟᱱ ᱪᱮᱫ ᱪᱮᱠᱟ ᱠᱮᱫᱮᱭᱟᱭ, ᱚᱱᱟ ᱯᱨᱚᱢᱟᱬ ᱵᱟᱝ ᱧᱟᱢ ᱠᱟᱛᱮ ᱠᱚᱝᱜᱟᱨ ᱠᱳᱨᱴ ᱵᱟᱹᱭᱥᱟᱹᱣ ᱞᱮᱠᱟ ᱠᱟᱛᱮ ᱵᱤᱪᱟᱹᱨ ᱠᱚ ᱨᱟᱭ ᱠᱚ ᱮᱢᱟ, ᱵᱟᱝ ᱱᱩᱭ ᱵᱚ ᱫᱟᱞ ᱜᱚᱡᱮᱭᱟ᱾ ᱟᱫᱚ ᱟᱵᱚᱨᱮᱱ ᱦᱚᱲ ᱠᱚ ᱢᱮᱱᱟ ᱡᱮ ᱟᱞᱮ ᱫᱚ ᱠᱳᱨᱴ ᱦᱚᱸ ᱪᱮᱫ ᱦᱚᱸ ᱵᱟᱭ ᱪᱮᱠᱟ ᱫᱟᱲᱮᱭᱟᱞᱮᱭᱟ, ᱥᱩᱯᱨᱤᱢ ᱠᱳᱨᱴ ᱦᱚᱸ ᱪᱮᱫ ᱦᱚᱸ ᱵᱟᱭ ᱪᱮᱠᱟ ᱫᱟᱲᱮᱭᱟᱜᱼᱟ, ᱟᱞᱮ ᱞᱟᱹᱜᱤᱫ ᱫᱚ ᱟᱹᱭᱤᱱ ᱠᱟᱹᱱᱩᱱ ᱵᱟᱹᱱᱩᱜ ᱟᱱᱟ᱾ ᱡᱩᱫᱤ ᱟᱹᱭᱤᱱ ᱠᱟᱹᱱᱩᱱ ᱵᱟᱹᱱᱩᱜ ᱟᱱᱟ, ᱱᱚᱜᱼᱚᱭ ᱵᱚ ᱧᱮᱞᱮᱫᱼᱟ, ᱯᱮᱯᱟᱨ ᱨᱮ ᱚᱰᱚᱠᱚᱜ ᱠᱟᱱᱟ, ᱴᱤᱵᱷᱤ ᱨᱮ ᱮᱢᱮᱜᱼᱟ, ᱵᱷᱤᱰᱤᱭᱳ ᱨᱮ ᱮᱢᱮᱜᱼᱟ, ᱡᱮ ᱱᱚᱣᱟ ᱠᱚᱫᱚ ᱟᱹᱭᱤᱱ ᱵᱤᱨᱳᱫᱷᱤ ᱠᱟᱱᱟ, ᱱᱚᱣᱟ ᱫᱚ ᱟᱹᱭᱤᱱ ᱨᱮᱫᱚ ᱵᱟᱹᱱᱩᱜ ᱟᱱᱟ᱾ ᱛᱮᱬᱩ ᱱᱚᱣᱟ ᱞᱟᱹᱜᱤᱫ ᱫᱚ ᱫᱚᱸᱰᱚᱢ ᱧᱟᱢ ᱜᱮᱭᱟ᱾ ᱚᱱᱠᱟ ᱤᱫᱤ ᱠᱟᱛᱮ ᱛᱮᱦᱮᱧ ᱱᱩᱠᱩ ᱫᱚᱸᱰᱚ ᱠᱚ ᱮᱢᱟ ᱠᱚ ᱠᱟᱱᱟ, ᱯᱷᱟᱸᱥᱤᱭᱮᱫ ᱠᱚᱣᱟ ᱠᱚ, ᱵᱟᱝᱠᱷᱟᱱ ᱟᱡᱤᱵᱚᱱ ᱠᱟᱨᱟᱫᱟᱱᱰᱚ, ᱵᱟᱝᱠᱷᱟᱱ ᱱᱚᱜᱼᱚ ᱱᱚᱝᱠᱟ ᱵᱚᱞᱚᱛᱠᱟᱨ ᱠᱟᱛᱮ ᱠᱚ ᱜᱚᱡᱮᱫ ᱠᱚᱣᱟ᱾ ᱱᱚᱜᱼᱚ ᱱᱚᱝᱠᱟ ᱡᱮ ᱥᱚᱢᱟᱡᱽ ᱨᱮ ᱦᱩᱭᱩᱜ ᱠᱟᱱᱟ, ᱚᱱᱟ ᱠᱚ ᱟᱵᱚᱣᱟᱜ ᱨᱮᱜᱮ ᱵᱮᱥᱤ ᱫᱚ ᱦᱩᱭᱩᱜ ᱠᱟᱱᱟ᱾ ᱛᱚ ᱟᱵᱚᱨᱮᱱ ᱦᱚᱲ ᱱᱚᱜᱼᱚ ᱱᱚᱣᱟ ᱠᱚ ᱧᱟᱢᱮᱫ ᱜᱮᱭᱟ᱾ ᱟᱫᱚ ᱤᱧᱟᱹᱜ ᱢᱮᱱ ᱨᱮᱭᱟᱜ ᱩᱫᱽᱫᱮᱥ ᱫᱚ ᱱᱚᱣᱟ ᱠᱟᱱᱟ, ᱟᱵᱚᱨᱮᱱ ᱡᱟᱦᱟᱸ ᱟᱹᱛᱩ ᱫᱤᱥᱚᱢ ᱢᱟᱹᱡᱷᱤ ᱵᱮᱵᱚᱥᱛᱷᱟ, ᱟᱵᱚᱨᱮᱱ ᱡᱟᱦᱟᱸ ᱢᱮᱱᱟᱜ ᱠᱚᱣᱟ ᱟᱥᱮᱠᱟ, ᱢᱟᱹᱡᱷᱤ ᱯᱟᱨᱜᱟᱱᱟ ᱢᱚᱦᱚᱞ, ᱱᱚᱣᱟ ᱦᱚᱸ ᱱᱟᱣᱟ ᱥᱚᱝᱥᱛᱷᱟ ᱠᱟᱱᱟ, ᱱᱚᱣᱟ ᱦᱚᱸ ᱱᱮᱛᱟᱨ ᱜᱮ ᱡᱟᱱᱟᱢ ᱟᱠᱟᱱᱟ, 5-6 ᱵᱚᱨᱥᱚ, 7 ᱵᱚᱨᱥᱚ ᱛᱟᱦᱮᱸ ᱦᱩᱭᱩᱜ ᱠᱟᱱᱟ᱾ ᱱᱩᱠᱩ ᱠᱚᱣᱟᱜ ᱟᱹᱭᱩᱨ ᱛᱮ, ᱱᱩᱠᱩ ᱠᱚᱣᱟᱜ ᱥᱟᱥᱚᱱ ᱛᱮ ᱟᱠᱚ ᱠᱚ ᱢᱮᱱᱮᱜᱼᱟ, ᱟᱞᱮ ᱫᱚ ᱢᱟᱨᱮ ᱞᱮᱠᱟᱜᱮ ᱛᱟᱦᱮᱸ, ᱟᱨ ᱟᱞᱮ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱟᱨ ᱦᱳᱭ, ᱱᱚᱜᱼᱚᱭ ᱟᱵᱚ ᱡᱚᱞᱚᱱᱛᱚ ᱩᱫᱟᱦᱚᱨᱚᱱ ᱜᱚᱢᱠᱮ ᱛᱤᱠᱤᱱ ᱦᱚᱞᱟ ᱢᱟᱦᱟᱸᱫᱮᱨ ᱠᱤᱱ ᱫᱟᱲᱮᱭᱟᱜ ᱠᱟᱱᱟ, ᱱᱚᱝᱠᱟᱱ ᱤᱫᱤ ᱠᱟᱛᱮ ᱜᱮ᱾ ᱟᱫᱚ ᱟᱞᱮ ᱫᱚ ᱵᱟᱠᱚ ᱫᱟᱲᱮᱭᱟᱞᱮ ᱟᱹᱭᱤᱱ ᱠᱟᱹᱱᱩᱱ ᱛᱮᱫᱚ ᱪᱮᱫ ᱠᱟᱱᱟ? ᱱᱚᱜᱼᱚᱭ ᱦᱟᱭ ᱠᱳᱨᱴ ᱨᱮᱭᱟᱜ ᱨᱟᱭ ᱞᱟᱹᱭᱮᱜᱼᱟ ᱛᱟᱵᱚ᱾ ᱟᱪᱪᱷᱟ, ᱱᱩᱠᱩ ᱟᱹᱫᱤᱵᱟᱹᱥᱤ ᱜᱮᱛᱚ, ᱱᱩᱠᱩ ᱜᱮᱛᱚ ᱠᱚ ᱫᱚᱱᱰᱚ ᱠᱚ ᱧᱟᱢᱮᱜᱼᱟ, ᱮᱱᱠᱷᱟᱱ ᱚᱠᱟᱛᱮ ᱪᱟᱞᱟᱜ ᱠᱟᱱᱟ? ᱟᱫᱚ ᱱᱚᱣᱟ ᱫᱚ ᱡᱚᱛᱚ, ᱢᱟᱱᱮ, ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚ ᱥᱚᱝᱥᱛᱷᱟ, ᱜᱟᱶᱛᱟ, ᱱᱩᱠᱩ ᱠᱚᱫᱚ ᱡᱚᱛᱚ ᱤᱧᱟᱹᱜ ᱢᱮᱱ ᱛᱮᱫᱚ ᱟᱹᱭᱤᱱ ᱠᱟᱹᱱᱩᱱ ᱵᱟᱠᱚ ᱵᱟᱲᱟᱭᱟ, ᱟᱱᱯᱟᱲ ᱵᱟᱞᱟ ᱠᱟᱱᱟ ᱠᱚ, ᱰᱟᱝᱠᱟᱲ ᱠᱟᱱᱟ ᱠᱚ᱾ ᱛᱮᱬᱩ ᱱᱚᱜᱼᱚ ᱱᱚᱣᱟ ᱠᱚ ᱵᱟᱰᱟᱭ ᱠᱟᱛᱮᱫ ᱟᱯᱮ ᱡᱟᱦᱟᱱᱟᱜ ᱜᱮ ᱨᱟᱭ, ᱱᱚᱣᱟ ᱫᱚ ᱵᱟᱠᱚ ᱮᱢᱮᱜᱼᱟ, ᱱᱚᱣᱟ ᱫᱚᱠᱚ ᱢᱮᱱᱟ ᱯᱷᱟᱹᱞᱛᱩ ᱵᱤᱪᱟᱹᱨ, ᱱᱚᱣᱟ ᱫᱚ ᱵᱟᱭ ᱴᱷᱤᱠᱟ, ᱱᱩᱠᱩ ᱫᱚ ᱦᱟᱱᱟ ᱠᱚ ᱵᱮᱱᱟᱣᱮᱜᱼᱟ, ᱚᱱᱟ ᱠᱚᱫᱚ ᱵᱟᱝ᱾ ᱟᱵᱚ ᱦᱚᱸ ᱵᱟᱰᱟᱭ ᱫᱚᱨᱠᱟᱨ, ᱟᱯᱮ ᱡᱮ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ, ᱵᱟᱝᱠᱷᱟᱱ ᱡᱟᱦᱟᱸ ᱛᱟᱯᱮ ᱢᱮᱱᱟᱜᱼᱟ, ᱟᱯᱮ ᱦᱚᱸ ᱟᱹᱭᱤᱱ ᱠᱟᱹᱱᱩᱱ ᱫᱚ ᱪᱮᱫ ᱧᱚᱜ ᱯᱮ, ᱟᱹᱭᱤᱱ ᱠᱟᱹᱱᱩᱱ ᱵᱟᱲᱟᱭ ᱯᱮ, ᱚᱠᱟᱨᱮ ᱚᱠᱟ ᱞᱮᱠᱟ ᱠᱟᱹᱢᱤ ᱦᱩᱭᱩᱜᱼᱟ, ᱚᱠᱟᱨᱮ ᱚᱠᱟ ᱞᱮᱠᱟ ᱨᱟᱭ ᱮᱢ ᱦᱩᱭᱩᱜᱼᱟ, ᱚᱱᱟ ᱟᱯᱮ ᱪᱮᱫ ᱯᱮ᱾ ᱟᱨ ᱪᱮᱫᱚᱜ ᱵᱟᱯᱮ ᱪᱮᱫᱚᱜ ᱠᱟᱱ ᱠᱷᱟᱱ ᱦᱤᱡᱩᱜ ᱯᱮ, ᱥᱮᱸᱜᱮᱞ ᱚᱵᱷᱤᱡᱟᱱ ᱨᱮ ᱢᱮᱥᱟᱜ ᱯᱮ, ᱱᱚᱜᱼᱚ ᱱᱚᱝᱠᱟ ᱡᱩᱢ ᱨᱮ ᱫᱩᱲᱩᱵ ᱯᱮ, ᱮᱱᱠᱷᱟᱱ ᱟᱹᱰᱤ ᱜᱟᱱ ᱡᱤᱱᱤᱥ ᱯᱮ ᱵᱟᱲᱟᱭ ᱫᱟᱲᱮᱭᱟᱜᱼᱟ᱾ ᱫᱩᱱᱤᱭᱟᱹ ᱨᱮ ᱛᱮᱦᱮᱧ ᱪᱮᱫ ᱦᱩᱭᱩᱜ ᱠᱟᱱᱟ, ᱪᱮᱫ ᱵᱟᱝᱟ, ᱪᱮᱫ ᱪᱟᱹᱞᱩ ᱟᱠᱟᱱᱟ, ᱪᱮᱫ ᱵᱟᱝᱟ, ᱥᱟᱛ ᱯᱚᱱᱚᱛ ᱨᱤᱱ ᱦᱚᱲ ᱱᱤᱛᱚᱜ ᱫᱩᱱᱤᱭᱟᱹ ᱥᱟᱨᱟ ᱠᱚ ᱠᱟᱹᱢᱤ ᱠᱟᱱᱟ ᱟᱨ ᱥᱚᱢᱟᱡᱽ ᱵᱟᱧᱪᱟᱣ ᱞᱟᱹᱜᱤᱫ᱾ ᱟᱯᱮ ᱢᱟ ᱥᱚᱢᱟᱡᱽ ᱵᱩᱲᱟᱹᱣ ᱞᱟᱹᱜᱤᱫ ᱯᱮ ᱠᱟᱹᱢᱤ ᱠᱟᱱᱟ᱾ ᱡᱟᱦᱟᱸ ᱱᱚᱜᱼᱚ ᱱᱚᱣᱟ ᱠᱚ ᱠᱷᱟᱹᱛᱤᱨ ᱛᱮᱜᱮᱧ ᱢᱮᱱ ᱠᱮᱭᱟ ᱡᱮ ᱟᱹᱭᱤᱱ ᱫᱚ ᱡᱚᱛᱚ ᱦᱚᱲ ᱞᱟᱹᱜᱤᱫ ᱜᱮ ᱥᱚᱢᱟᱱᱟ᱾ ᱠᱩᱢᱵᱽᱲᱩ ᱞᱟᱹᱜᱤᱫ ᱦᱚᱸ ᱟᱹᱭᱤᱱ ᱢᱮᱱᱟᱜᱼᱟ, ᱵᱮᱥ ᱦᱚᱲ ᱞᱟᱹᱜᱤᱫ ᱦᱚᱸ ᱟᱹᱭᱤᱱ ᱢᱮᱱᱟᱜᱼᱟ᱾ ᱡᱟᱦᱟᱸᱭ ᱡᱟᱦᱟᱸ ᱞᱮᱠᱟᱭ ᱠᱟᱹᱢᱤᱭᱟ, ᱩᱱᱤ ᱚᱱᱟ ᱞᱮᱠᱟ ᱫᱚᱱᱰᱚ ᱚᱸᱰᱮ ᱧᱟᱢᱟ᱾ ᱟᱨ ᱟᱞᱮ ᱫᱚ ᱫᱚᱱᱰᱚ ᱵᱟᱭ ᱞᱟᱹᱜᱩ, ᱚᱱᱠᱟ ᱠᱤᱪᱷᱩ ᱫᱚ ᱵᱟᱹᱱᱩᱜᱼᱟ᱾ ᱛᱮᱬᱩ ᱜᱚᱢᱠᱮ ᱛᱤᱠᱤᱱᱟᱜ ᱡᱟᱦᱟᱸ ᱡᱤᱛᱠᱟᱹᱨ ᱛᱮᱦᱮᱧ, ᱚᱱᱟᱜᱮ ᱱᱚᱣᱟ ᱥᱟᱶ ᱤᱧ ᱢᱮᱱ ᱠᱮᱫ ᱛᱮ, ᱱᱚᱜᱼᱚ ᱱᱚᱣᱟ ᱦᱩᱭᱩᱜ ᱠᱟᱱᱟ ᱟᱥᱚᱞ ᱡᱤᱱᱤᱥ᱾ ᱟᱹᱭᱤᱱ ᱫᱚ ᱴᱷᱤᱠ ᱦᱚᱨ ᱛᱮᱜᱮ ᱛᱟᱲᱟᱢᱟᱭ, ᱟᱨ ᱡᱟᱦᱟᱸ ᱴᱷᱤᱠᱟ ᱚᱱᱟᱜᱮ ᱟᱹᱭᱤᱱ ᱫᱚᱭ ᱢᱮᱱᱟ, ᱟᱨ ᱚᱱᱟᱜᱮ ᱨᱟᱭ ᱫᱚ ᱦᱤᱡᱩᱜᱼᱟ᱾ ᱛᱚ ᱟᱵᱚᱣᱟᱜ ᱫᱚ ᱥᱚᱝᱵᱤᱫᱷᱟᱱ ᱟᱹᱭᱤᱱ ᱛᱮᱵᱚ ᱪᱟᱞᱟᱜ ᱠᱟᱱᱟ, ᱥᱚᱝᱵᱤᱫᱷᱟᱱ ᱨᱮ ᱡᱟᱦᱟᱸ ᱡᱩᱲᱩ ᱢᱮᱱᱟᱜᱼᱟ ᱚᱱᱟ ᱵᱚ ᱢᱮᱱᱮᱜᱼᱟ᱾ ᱛᱮᱬᱩ ᱟᱵᱚ ᱫᱚ ᱫᱟᱲᱮᱜ ᱜᱮᱭᱟ ᱵᱚ᱾ ᱟᱨ ᱟᱠᱚ ᱫᱚ ᱦᱮᱨᱟ ᱨᱮᱜᱮ ᱠᱚ ᱛᱟᱦᱮᱱᱟ, ᱟᱠᱚ ᱡᱟᱦᱟᱸ ᱨᱮᱜᱮ ᱠᱚ ᱪᱟᱞᱟᱜ᱾ ᱛᱮᱬᱩ ᱟᱠᱚ ᱫᱟᱲᱮ ᱦᱚᱨ ᱜᱮ ᱛᱟᱠᱚ ᱵᱟᱹᱱᱩᱜ᱾ ᱛᱮᱬᱩ ᱱᱚᱣᱟ ᱠᱚ ᱤᱫᱤ ᱠᱟᱛᱮ, ᱱᱚᱜᱼᱚ ᱱᱚᱣᱟ ᱠᱚ ᱠᱟᱛᱷᱟ ᱟᱵᱚ ᱡᱟᱦᱟᱸ ᱜᱮ ᱥᱮᱸᱜᱮᱞ ᱨᱮ ᱢᱮᱱᱟᱜ ᱟᱠᱟᱫ ᱵᱚᱱ ᱞᱤᱰᱟᱨ ᱠᱚ, ᱟᱹᱛᱩ ᱫᱤᱥᱚᱢ ᱨᱮ ᱥᱮᱴᱮᱨ ᱫᱚᱨᱠᱟᱨ᱾ ᱛᱮᱦᱮᱧ ᱱᱚᱣᱟ ᱯᱚᱨᱤᱥᱛᱷᱤᱛᱤ ᱨᱮ ᱟᱵᱚ ᱥᱚᱢᱟᱡᱽ ᱢᱮᱱᱟᱭᱟ, ᱮᱱᱠᱷᱟᱱ ᱛᱮᱦᱮᱧ ᱯᱚᱨᱤᱵᱚᱨᱛᱚᱱ ᱛᱮᱜᱮ ᱦᱩᱭ ᱟᱵᱚᱱᱟ᱾ ᱱᱚᱣᱟ ᱠᱚ ᱥᱮᱴᱮᱨ ᱟᱵᱚ ᱫᱚᱨᱠᱟᱨ᱾ ᱱᱚᱝᱠᱟᱱᱟᱜ ᱜᱮ ᱟᱨ ᱢᱤᱫᱴᱟᱝ ᱧᱮᱞ ᱞᱮᱫᱟ, ᱦᱚᱞᱟ ᱨᱮᱱᱟᱜ ᱯᱮᱯᱟᱨ ᱨᱮᱜᱮ, ᱚᱱᱟ ᱫᱚ ᱥᱚᱢᱟᱡᱽ ᱨᱮᱜᱮ ᱚᱰᱚᱠᱚᱜᱼᱟ, ᱵᱮᱥ ᱵᱮᱥ ᱠᱟᱛᱷᱟ ᱠᱚ᱾ ᱫᱚᱠᱠᱷᱤᱬ ᱠᱳᱨᱤᱭᱟ ᱨᱤᱱᱤᱡ ᱨᱟᱥᱴᱨᱚᱯᱚᱛᱤ ᱦᱚᱸᱭ ᱟᱨᱮᱥᱴ ᱟᱠᱟᱱᱟ᱾ ᱩᱱᱤ ᱥᱟᱢᱚᱨᱤᱠ ᱟᱹᱭᱤᱱ ᱮ ᱞᱟᱹᱜᱩ ᱞᱮᱫ ᱠᱷᱟᱹᱛᱤᱨ ᱛᱮ ᱡᱚᱱᱚᱛᱟ ᱠᱚ ᱟᱹᱰᱤ ᱠᱚ ᱦᱟᱨᱠᱮᱛ ᱮᱱᱟ᱾ ᱚᱱᱟ ᱠᱷᱟᱹᱛᱤᱨ ᱛᱮ ᱩᱱᱤᱭᱟᱜ ᱵᱤᱨᱳᱫᱷ ᱛᱮ ᱱᱚᱝᱠᱟ ᱠᱚ ᱠᱮᱥ ᱠᱟᱫᱟ, ᱩᱱᱤ ᱛᱮᱦᱮᱧ ᱵᱤᱪᱟᱹᱨ ᱨᱮ ᱦᱟᱨᱟᱣ ᱮᱱᱛᱮ ᱛᱮᱦᱮᱧ ᱩᱱᱤ ᱦᱚᱸᱠᱚ ᱤᱭᱟᱹ ᱟᱠᱟᱫᱮᱭᱟ, ᱟᱨᱮᱥᱴ ᱟᱠᱟᱫᱮᱭᱟ ᱠᱚ᱾ ᱮᱱᱠᱷᱟᱱ ᱩᱱᱤ ᱢᱟ ᱩᱱᱟᱹᱜ ᱥᱮᱬᱟ ᱵᱷᱟᱹᱭ ᱯᱨᱮᱥᱤᱰᱮᱱᱴ ᱠᱟᱱᱟᱭ, ᱮᱱᱠᱷᱟᱱ ᱟᱡ ᱢᱟ ᱟᱡ ᱴᱷᱮᱱ ᱜᱮ ᱟᱹᱭᱤᱱ ᱠᱟᱹᱱᱩᱱ ᱢᱮᱱᱟᱜ, ᱮᱱᱠᱷᱟᱱ ᱩᱱᱤ ᱫᱚ ᱪᱮᱫᱟᱜ ᱠᱚ ᱟᱨᱮᱥᱴ ᱠᱮᱫᱮᱭᱟ? ᱟᱫᱚ ᱱᱚᱜᱼᱚ ᱱᱚᱝᱠᱟᱱ ᱡᱤᱱᱤᱥ ᱧᱮᱞ ᱢᱟ, ᱟᱯᱮ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱯᱮ ᱵᱮᱱᱟᱣ ᱟᱠᱟᱱ, ᱟᱹᱛᱩ ᱵᱮᱵᱚᱥᱛᱷᱟ ᱨᱮᱯᱮ ᱵᱮᱱᱟᱣ ᱟᱠᱟᱱ, ᱚᱞ ᱤᱱᱰᱤᱭᱟ ᱨᱟᱭᱴᱟᱨᱥ ᱯᱮ ᱵᱮᱱᱟᱣ ᱟᱠᱟᱱ, ᱟᱥᱮᱠᱟ ᱯᱮ ᱵᱮᱱᱟᱣ ᱟᱠᱟᱱ, ᱟᱯᱮ ᱫᱚ ᱱᱚᱜᱼᱚ ᱱᱚᱣᱟ ᱠᱚ ᱧᱮᱞ ᱯᱮ, ᱪᱮᱫᱚᱜ ᱯᱮ᱾ ᱱᱚᱝᱠᱟ ᱯᱮ ᱪᱮᱫ ᱞᱮᱱᱠᱷᱟᱱ ᱛᱮᱦᱮᱧ ᱟᱵᱚ ᱥᱚᱢᱟᱡᱽ ᱠᱚᱞᱩᱥᱤᱛᱚ ᱥᱮᱫ ᱵᱟᱯᱮ ᱤᱫᱤᱭᱟ᱾ ᱤᱧᱟᱹᱜ ᱢᱮᱱ ᱫᱚ ᱱᱚᱣᱟ᱾ ᱛᱟᱨ ᱢᱟᱱᱮ ᱟᱹᱭᱤᱱ ᱫᱚ ᱢᱮᱱᱟᱜ ᱜᱮᱭᱟ, ᱟᱨ ᱱᱚᱣᱟ ᱠᱚ ᱟᱵᱚ ᱡᱮᱵᱚ ᱠᱟᱹᱢᱤ ᱠᱟᱱᱟ, ᱱᱚᱣᱟ ᱠᱚᱫᱚ ᱥᱚᱢᱟᱡᱽ ᱨᱮᱭᱟᱜ ᱠᱩᱥᱚᱝᱥᱠᱟᱨ ᱦᱚᱴᱟᱣ ᱞᱟᱹᱜᱤᱫ ᱛᱮᱫᱚ ᱜᱚᱢᱠᱮ ᱛᱟᱹᱠᱤᱱ ᱠᱤᱱ ᱢᱮᱱᱟ ᱠᱚᱥᱴᱚ ᱜᱮᱭᱟ, ᱟᱹᱰᱤ ᱠᱚᱥᱴᱚᱣᱟ, ᱠᱤᱱᱛᱩ ᱪᱷᱩᱴᱟᱹᱣ ᱠᱚᱜ ᱠᱷᱟᱱ ᱫᱚᱢ ᱫᱟᱲᱮᱭᱟᱜ ᱜᱮᱭᱟ᱾ ᱚᱱᱟ ᱟᱹᱰᱤᱜᱟᱱ ᱩᱫᱟᱦᱚᱨᱚᱱ ᱠᱚ ᱮᱢ ᱟᱠᱟᱫ, ᱟᱹᱰᱤᱜᱟᱱ ᱩᱫᱟᱦᱚᱨᱚᱱ ᱠᱤᱱ ᱮᱢ ᱟᱠᱟᱫ ᱵᱚᱱᱟ᱾ ᱨᱟᱡᱟ ᱨᱟᱭᱢᱳᱦᱚᱱ ᱨᱟᱭ ᱤᱭᱟᱹ ᱨᱮᱭᱟᱜ ᱢᱮᱱᱟᱜ, ᱟᱨᱦᱚᱸ ᱢᱮᱱᱟᱜ, ᱟᱹᱰᱤᱜᱟᱱ ᱠᱤᱱ ᱞᱟᱹᱭ ᱟᱠᱟᱫ ᱵᱚᱱᱟ ᱡᱮ ᱱᱩᱠᱩ ᱦᱚᱲ ᱟᱞᱜᱟ ᱛᱮᱫᱚ ᱥᱚᱢᱟᱡᱽ ᱫᱚ ᱵᱟᱠᱚ ᱯᱚᱨᱤᱵᱚᱨᱛᱚᱱ ᱟᱠᱟᱫ᱾ ᱡᱤᱣᱤ ᱛᱮ ᱩᱱᱤ ᱦᱚᱲ ᱠᱚ ᱜᱚᱡᱮ ᱠᱟᱱ ᱛᱟᱦᱮᱸᱫ, ᱨᱟᱯᱟᱜ ᱮ ᱠᱟᱱ ᱛᱟᱦᱮᱸᱫ ᱠᱚ, ᱵᱤᱫᱷᱚᱵᱟᱜ ᱠᱟᱱᱮ᱾ ᱱᱚᱣᱟ ᱠᱚᱫᱚ ᱟᱞᱜᱟ ᱡᱤᱱᱤᱥ ᱫᱚ ᱵᱟᱝ ᱠᱟᱱᱟ, ᱟᱹᱰᱤᱜᱟᱱ ᱥᱚᱝᱜᱨᱟᱢ ᱦᱩᱭ ᱟᱠᱟᱱᱟ᱾ ᱟᱵᱚ ᱦᱚᱸ ᱱᱤᱛᱚᱜ ᱚᱱᱠᱟ ᱜᱮ ᱱᱚᱣᱟ ᱠᱚ ᱡᱤᱱᱤᱥ ᱦᱚᱴᱟᱣ ᱞᱟᱹᱜᱤᱫ ᱛᱮᱠᱷᱟᱱ ᱫᱚ ᱥᱚᱝᱜᱨᱟᱢ ᱦᱩᱭ ᱟᱵᱚᱱ ᱜᱮᱭᱟ᱾ ᱨᱚᱲ ᱦᱚᱸᱵᱚ ᱟᱸᱡᱚᱢᱟ, ᱮᱜᱮᱨ ᱦᱚᱸᱵᱚ ᱟᱸᱡᱚᱢᱟ, ᱡᱚᱛᱚ ᱠᱤᱪᱷᱩ᱾ ᱛᱮᱬᱩ ᱱᱚᱣᱟ ᱠᱚ ᱥᱟᱦᱟᱣ ᱠᱟᱛᱮ ᱡᱟᱦᱟᱸᱭ ᱦᱚᱲ ᱛᱮᱦᱮᱧ ᱢᱟᱲᱟᱝ ᱥᱮᱫ ᱮ ᱪᱟᱞᱟᱜ, ᱩᱱᱤ ᱫᱚ ᱡᱤᱛᱠᱟᱹᱨᱚᱜᱼᱟᱭ᱾ ᱩᱫᱟᱦᱚᱨᱚᱱ ᱥᱚᱨᱩᱯ ᱟᱵᱚᱭᱤᱡ ᱜᱚᱢᱠᱮ ᱞᱮᱠᱟ, ᱩᱱᱠᱤᱱ ᱫᱚ ᱡᱚᱛᱚᱣᱟᱜ ᱠᱤᱱ ᱥᱟᱦᱟᱣᱮᱫ ᱛᱮ ᱢᱟᱲᱟᱝ ᱥᱮᱫ ᱠᱤᱱ ᱪᱟᱞᱟᱜ ᱠᱟᱱᱟ, ᱡᱤᱛᱠᱟᱹᱨᱚᱜ ᱠᱟᱱ ᱜᱮᱭᱟ ᱠᱤᱱ᱾ ᱚᱱᱟ ᱤᱫᱤ ᱠᱟᱛᱮ ᱟᱹᱠᱤᱱ ᱚᱱᱩᱥᱚᱨᱚᱱ ᱠᱤᱱ ᱨᱮᱭᱟᱜ ᱠᱟᱛᱷᱟ ᱟᱵᱚ ᱜᱮ᱾ ᱜᱚᱢᱠᱮ ᱛᱤᱠᱤᱱ ᱞᱮᱠᱟ ᱟᱞᱮ ᱦᱚᱸᱞᱮ ᱛᱟᱲᱟᱢᱟ᱾ ᱮᱱᱠᱷᱟᱱ ᱟᱵᱚ ᱦᱚᱸᱵᱚ ᱡᱤᱛᱠᱟᱹᱨᱚᱜ᱾ ᱛᱮᱬᱩ ᱱᱚᱜᱼᱚ ᱱᱚᱣᱟ ᱠᱚ ᱤᱧᱟᱹᱜ ᱩᱭᱦᱟᱹᱨ ᱛᱮ ᱟᱹᱰᱤᱜᱟᱱ ᱦᱟᱱᱛᱮ ᱱᱟᱛᱮᱧ ᱩᱭᱦᱟᱹᱨ ᱠᱮᱫ ᱛᱮ ᱛᱮᱦᱮᱧ ᱛᱟᱵᱚᱧ ᱢᱮᱱ ᱠᱮᱜᱼᱟ᱾ ᱛᱮᱬᱩ ᱟᱵᱚ ᱦᱚᱸ ᱠᱩᱨᱩᱢᱩᱴᱩᱭ ᱢᱟᱵᱚ᱾ ᱟᱨ ᱡᱟᱦᱟᱱᱟᱜ ᱜᱮᱵᱚ ᱧᱟᱢᱮᱫ, ᱞᱟᱹᱭ ᱞᱮᱠᱷᱟᱱ ᱦᱚᱲ ᱠᱚ ᱵᱟᱰᱟᱭ ᱫᱟᱲᱮᱭᱟᱜᱼᱟ ᱡᱮ ᱛᱮᱦᱮᱧ ᱥᱚᱢᱟᱡᱽ ᱨᱮ ᱪᱮᱫ ᱦᱩᱭᱩᱜ ᱠᱟᱱᱟ ᱢᱮᱱᱛᱮ᱾ ᱱᱚᱝᱠᱟ ᱢᱟ ᱟᱹᱰᱤᱜᱟᱱ ᱡᱤᱱᱤᱥ ᱦᱤᱡᱩᱜ ᱠᱟᱱ ᱜᱮᱭᱟ, ᱟᱹᱰᱤᱜᱟᱱ ᱠᱚ ᱢᱮᱱᱮᱫ ᱜᱮᱭᱟ᱾ ᱟᱵᱚᱣᱟᱜ ᱧᱩᱛᱩᱢ ᱛᱮᱠᱚ ᱢᱮᱱ ᱨᱮᱦᱚᱸ ᱜᱮ ᱚᱱᱟ ᱫᱚ ᱯᱷᱟᱞᱛᱩ ᱢᱮᱱ ᱠᱟᱱᱟ᱾ ᱟᱵᱚᱣᱟᱜ ᱡᱟᱦᱟᱸ ᱠᱟᱹᱢᱤ, ᱟᱵᱚ ᱢᱟᱲᱟᱝ ᱥᱮᱫ ᱞᱟᱦᱟ ᱤᱫᱤ ᱢᱟ ᱠᱟᱹᱢᱤ, ᱮᱱᱠᱷᱟᱱ ᱟᱵᱚ ᱵᱚ ᱡᱤᱛᱠᱟᱹᱨᱚᱜ ᱜᱮᱭᱟ᱾ ᱟᱨ ᱡᱟᱦᱟᱸᱭ ᱥᱚᱛ ᱢᱟᱨᱜᱚ ᱨᱮ ᱛᱟᱦᱮᱱᱟ, ᱩᱱᱤ ᱫᱚ ᱡᱟᱹᱱᱩᱢ ᱦᱚᱸ ᱵᱟᱭ ᱵᱚᱞᱚᱱᱟ ᱡᱟᱸᱜᱟ ᱨᱮ᱾ ᱚᱱᱠᱟ ᱜᱮ ᱛᱟᱲᱟᱢ ᱟᱠᱟᱫᱼᱟ, ᱚᱱᱮ ᱯᱚᱫᱽᱢᱚ ᱯᱷᱩᱞᱚ ᱨᱮ ᱛᱟᱲᱟᱢ ᱟᱠᱟᱫ ᱞᱮᱠᱟ, ᱚᱱᱠᱟ ᱜᱮ ᱵᱩᱡᱷᱟᱹᱣᱟ᱾ ᱛᱮᱬᱩ ᱱᱚᱜᱼᱚ ᱱᱚᱣᱟ ᱠᱚ ᱩᱭᱦᱟᱹᱨ ᱨᱮ ᱦᱮᱡ ᱮᱱᱛᱮ ᱟᱵᱚᱣᱟᱜ ᱡᱤᱛᱠᱟᱹᱨ ᱥᱟᱶᱛᱮ ᱡᱟᱦᱟᱸ ᱤᱭᱟᱹ, ᱚᱱᱟ ᱠᱚᱧ ᱡᱩᱲᱟᱹᱣ ᱠᱮᱫ ᱛᱤᱧ ᱢᱮᱱ ᱠᱮᱜᱼᱟ, ᱱᱚᱜᱼᱚ ᱱᱚᱝᱠᱟ ᱛᱮᱦᱮᱧ ᱦᱚᱸ ᱢᱮᱱᱟᱜ ᱜᱮᱭᱟ ᱫᱟᱲᱮ ᱨᱮᱭᱟᱜ ᱦᱚᱨ, ᱟᱨ ᱵᱚ ᱫᱟᱲᱮᱜ ᱜᱮᱭᱟ᱾ ᱟᱨ ᱟᱵᱚ ᱡᱟᱦᱟᱸ ᱜᱮᱵᱚ ᱡᱩᱲᱟᱹᱜ ᱠᱟᱱᱟ ᱛᱟᱵᱚ ᱡᱩᱢ ᱨᱮ, ᱠᱚᱢ ᱥᱮ ᱠᱚᱢ ᱵᱚ ᱢᱮᱱ ᱢᱟ ᱡᱚᱛᱚ ᱦᱚᱲ ᱜᱮ, ᱪᱷᱩᱴᱟᱹᱜ ᱢᱟᱵᱚ, ᱟᱨ ᱱᱚᱣᱟ ᱫᱚ ᱵᱟᱵᱚ ᱦᱩᱡᱩᱲ ᱦᱚᱪᱚᱣᱟᱜᱼᱟ, ᱥᱚᱢᱚᱭ ᱵᱟᱵᱚ ᱪᱟᱵᱟ ᱦᱚᱪᱚᱣᱟᱜᱼᱟ᱾ ᱪᱤᱠᱟᱹᱛᱮ ᱱᱚᱣᱟ ᱡᱮ ᱯᱞᱟᱴᱯᱷᱚᱨᱢ ᱢᱮᱱᱟᱜᱼᱟ, ᱤᱧ ᱢᱟᱧ ᱢᱮᱱᱟ ᱯᱨᱤᱛᱷᱤᱵᱤ ᱨᱮ ᱯᱟᱞᱮ ᱫᱚ ᱱᱚᱝᱠᱟᱱ ᱯᱞᱟᱴᱯᱷᱚᱨᱢ ᱫᱚ ᱵᱟᱹᱱᱩᱜ ᱟᱱᱟ, ᱜᱚᱢᱠᱮ ᱛᱤᱠᱤᱱᱟᱜ ᱡᱟᱦᱟᱸ ᱯᱞᱟᱴᱯᱷᱚᱨᱢ ᱠᱤᱱ ᱵᱮᱱᱟᱣ ᱟᱠᱟᱫ, ᱟᱨ ᱫᱤᱱ ᱦᱤᱞᱳᱜ ᱜᱮ ᱪᱟᱹᱞᱩᱜᱼᱟ ᱱᱚᱣᱟ, ᱟᱨ ᱪᱟᱹᱞᱩ ᱟᱠᱟᱱ ᱢᱮᱱᱟᱜᱼᱟ᱾ ᱛᱮᱬᱩ ᱱᱚᱝᱠᱟᱱ ᱯᱞᱟᱴᱯᱷᱚᱨᱢ ᱧᱟᱢ ᱠᱟᱛᱮ ᱟᱵᱚ ᱵᱟᱵᱚ ᱢᱮᱱᱟ, ᱵᱟᱵᱚ ᱥᱤᱠᱷᱱᱟᱹᱣᱼᱟ, ᱚᱱᱟ ᱫᱚ ᱟᱹᱰᱤ ᱟᱵᱚᱣᱟᱜ ᱜᱮ ᱫᱩᱨᱵᱚᱞ᱾ ᱛᱮᱬᱩ ᱱᱚᱣᱟ ᱞᱮᱠᱟᱱ ᱫᱚ ᱵᱟᱹᱱᱩᱜ, ᱚᱱᱟ ᱵᱟᱠᱚ ᱪᱟᱹᱞᱩ ᱫᱟᱲᱮᱭᱟᱜᱼᱟ᱾ ᱳᱰᱤᱥᱟ ᱨᱮᱧ ᱧᱮᱞ ᱞᱮᱜᱼᱟ, ᱢᱤᱫ ᱵᱟᱨ ᱫᱷᱟᱣ ᱜᱮᱠᱚ ᱪᱟᱹᱞᱩ ᱠᱮᱜᱼᱟ, ᱟᱫᱚ ᱵᱟᱭ ᱪᱟᱹᱞᱩ ᱞᱮᱱᱟ᱾ ᱟᱨ ᱪᱮᱫ ᱢᱮᱱᱟᱜ ᱠᱚ ᱪᱟᱹᱞᱩᱭᱟ? ᱛᱮᱬᱩ ᱚᱱᱟ ᱠᱚᱦᱚᱸ ᱠᱚ ᱡᱟᱹᱯᱤᱫ ᱦᱚᱪᱚ ᱠᱮᱜᱼᱟ᱾ ᱛᱮᱬᱩ ᱮᱠᱢᱟᱛᱨᱚ ᱡᱩᱢ ᱢᱤᱴᱤᱝ, ᱱᱚᱣᱟ ᱫᱚ ᱱᱩᱱᱟᱹᱜ ᱢᱟᱱᱮ ᱠᱮᱴᱮᱡ ᱠᱟᱱᱟ, ᱡᱤᱵᱚᱱ ᱟᱱᱟ, ᱛᱤᱥ ᱦᱚᱸ ᱵᱟᱭ ᱵᱚᱱᱫᱚᱜᱼᱟ, ᱪᱟᱹᱞᱩ ᱠᱚᱜ᱾ ᱛᱮᱬᱩ ᱱᱚᱣᱟ ᱨᱮ ᱟᱵᱚ ᱠᱚ ᱡᱩᱲᱟᱹᱜ ᱠᱟᱱᱟ, ᱢᱟᱱᱮ ᱟᱵᱚ ᱟᱹᱰᱤ ᱵᱷᱟᱜᱽᱭᱚᱵᱟᱱ ᱠᱟᱱᱟ ᱵᱚ᱾ ᱛᱮᱬᱩ ᱱᱚᱣᱟ ᱪᱮᱫ ᱞᱮᱠᱟᱛᱮ ᱵᱚ ᱵᱟᱧᱪᱟᱣ ᱫᱚᱦᱚᱭᱟ, ᱪᱮᱫ ᱞᱮᱠᱟᱛᱮ ᱫᱤᱱ ᱦᱤᱞᱳᱜ ᱪᱟᱹᱞᱩᱜᱼᱟ, ᱮᱱᱠᱷᱟᱱ ᱟᱵᱚᱣᱟᱜ ᱜᱮ ᱫᱟᱭᱤᱛᱛᱚ ᱱᱚᱣᱟ ᱵᱟᱧᱪᱟᱣ ᱫᱚᱦᱚ ᱨᱮᱭᱟᱜ᱾ ᱟᱨ ᱟᱵᱚ ᱠᱩᱨᱩᱢᱩᱴᱩ ᱛᱮ ᱱᱚᱣᱟ ᱫᱚ ᱪᱷᱩᱴᱟᱹᱜ ᱫᱚᱨᱠᱟᱨ᱾ ᱟᱫᱚ ᱢᱟ ᱱᱤᱱᱟᱹᱜ ᱜᱮ ᱢᱮᱱ ᱠᱟᱛᱮ ᱱᱚᱰᱮ ᱜᱤᱧ ᱢᱩᱪᱟᱹᱫᱮᱜᱼᱟ ᱤᱧᱟᱹᱜ ᱠᱟᱛᱷᱟ ᱛᱤᱧ᱾ ᱜᱚᱢᱠᱮ ᱛᱤᱠᱤᱱ ᱥᱟᱶᱛᱮ, ᱢᱟᱨᱟᱝ ᱛᱤᱠᱤᱱ ᱥᱟᱶᱛᱮ ᱡᱟᱦᱟᱸᱭ ᱜᱮᱵᱚ ᱡᱩᱲᱟᱹᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱡᱚᱛᱚ ᱠᱚᱜᱮ ᱢᱩᱪᱟᱹᱫ ᱨᱮ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱧ ᱰᱩᱜᱤ ᱠᱮᱭᱟ᱾ ᱢᱟ ᱥᱟᱱᱟᱢ ᱠᱚᱜᱮ ᱡᱚᱦᱟᱨ᱾ ᱢᱟ ᱡᱚᱦᱟᱨ ᱜᱮ᱾ ᱛᱮᱦᱮᱧ ᱡᱩᱢ ᱢᱤᱴᱤᱝ ᱨᱮ ᱥᱮᱴᱮᱨ ᱟᱠᱟᱱ ᱡᱚ ᱵᱚᱸᱜᱟ ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚᱧ ᱯᱟᱦᱴᱟ ᱥᱮᱱ ᱠᱷᱚᱱ ᱡᱚᱦᱟᱨ᱾ ᱱᱤᱛᱚᱜ ᱢᱮᱱᱟᱹᱧᱟ ᱤᱧ ᱠᱟᱴᱟᱰᱤ ᱨᱮ, ᱟᱨ ᱛᱮᱦᱮᱧ ᱫᱚ ᱯᱩᱨᱩᱞᱤᱭᱟᱹ ᱡᱮᱞᱟ ᱥᱮᱸᱜᱮᱞ ᱯᱟᱦᱴᱟ ᱥᱮᱱ ᱠᱷᱚᱱ 2 ᱫᱤᱱ ᱨᱮᱭᱟᱜ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ ᱥᱟᱯᱲᱟᱣ ᱦᱩᱭ ᱠᱟᱱᱟ᱾ ᱛᱮᱦᱮᱧ ᱟᱨ ᱜᱟᱯᱟ 18 ᱟᱨ 19 ᱛᱟᱹᱨᱤᱠᱷ᱾ ᱟᱫᱚ ᱱᱚᱣᱟ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ ᱨᱮ ᱟᱹᱰᱤᱜᱟᱱ ᱥᱮᱸᱜᱮᱞᱟᱜ ᱱᱮᱜᱮᱴᱤᱵᱷ ᱯᱚᱡᱮᱴᱤᱵᱷ ᱥᱚᱵ ᱠᱤᱪᱷᱩ ᱜᱮ ᱟᱞᱳᱪᱚᱱᱟ ᱦᱩᱭᱩᱜᱼᱟ᱾ ᱟᱫᱚ ᱯᱩᱨᱩᱞᱤᱭᱟᱹ ᱡᱮᱞᱟ ᱨᱮᱱ ᱥᱟᱱᱟᱢ ᱵᱞᱚᱠ ᱠᱷᱚᱱᱟᱜ ᱠᱚ ᱦᱮᱡ ᱥᱮᱴᱮᱨ ᱟᱠᱟᱱᱟ ᱥᱟᱱᱟᱢ ᱠᱚᱨᱢᱤ ᱠᱚ᱾ ᱟᱫᱚ ᱯᱩᱨᱩᱞᱤᱭᱟᱹ ᱡᱮᱞᱟ ᱨᱮᱭᱟᱜ ᱥᱚᱵ ᱠᱟᱹᱢᱤ ᱦᱚᱨᱟ ᱠᱚ ᱱᱚᱰᱮ ᱰᱤᱥᱠᱟᱥ ᱦᱩᱭᱩᱜ ᱠᱟᱱᱟ ᱟᱨ ᱟᱜᱟᱢᱤ ᱠᱟᱨᱡᱚᱠᱨᱚᱢ ᱪᱮᱛᱟᱱ ᱨᱮᱦᱚᱸ ᱜᱟᱞᱢᱟᱨᱟᱣ ᱪᱟᱞᱟᱜ ᱠᱟᱱᱟ᱾ ᱟᱫᱚ ᱱᱚᱣᱟ ᱠᱚᱨᱢᱤ ᱯᱨᱚᱥᱤᱠᱠᱷᱚᱱ ᱥᱤᱵᱤᱨ ᱨᱮᱠᱚ ᱦᱮᱡ ᱥᱮᱴᱮᱨ ᱟᱠᱟᱱᱟ ᱜᱚᱱᱮᱥ ᱪᱚᱱᱫᱨᱚ ᱢᱩᱨᱢᱩ ᱜᱚᱢᱠᱮ, ᱥᱮᱱᱴᱨᱟᱞ ᱥᱟᱨᱱᱟ ᱫᱷᱚᱨᱚᱢ ᱯᱨᱮᱥᱤᱰᱮᱱᱴ, ᱟᱨ ᱵᱮᱝᱜᱚᱞ ᱣᱟᱨᱠᱤᱝ ᱯᱨᱮᱥᱤᱰᱮᱱᱴ ᱥᱮᱸᱜᱮᱞ ᱞᱚᱠᱥᱢᱚᱱ ᱱᱟᱨᱟᱭᱚᱱ ᱠᱤᱥᱠᱩ ᱜᱚᱢᱠᱮ, ᱟᱨ ᱥᱚᱝᱡᱳᱡᱚᱠ ᱫᱮᱵᱤᱞᱟᱞ ᱴᱩᱰᱩ ᱜᱚᱢᱠᱮ, ᱥᱟᱨᱱᱟ ᱫᱷᱚᱨᱚᱢ ᱯᱨᱮᱥᱤᱰᱮᱱᱴ ᱵᱮᱝᱜᱚᱞ ᱨᱚᱵᱤ ᱢᱟᱱᱰᱤ ᱜᱚᱢᱠᱮ, ᱥᱟᱶᱛᱮ ᱡᱳᱱ ᱠᱷᱚᱡ ᱢᱚᱱᱳᱨᱚᱧᱡᱚᱱ ᱦᱟᱸᱥᱫᱟ ᱜᱚᱢᱠᱮ, ᱡᱳᱱᱟᱞ ᱯᱟᱨᱜᱟᱱᱟ, ᱨᱚᱛᱤᱵᱟᱞᱟ ᱢᱩᱨᱢᱩ ᱢᱮᱰᱟᱢ, ᱢᱚᱦᱤᱞᱟ ᱢᱳᱨᱪᱟ ᱯᱨᱮᱥᱤᱰᱮᱱᱴ, ᱵᱮᱞᱢᱚᱱᱤ ᱥᱚᱨᱮᱱ, ᱡᱩᱵᱚ ᱢᱳᱨᱪᱟ ᱯᱨᱮᱥᱤᱰᱮᱱᱴ ᱟᱨ ᱥᱟᱱᱟᱢ ᱵᱞᱚᱠ ᱨᱮᱱ᱾ ᱟᱫᱚ ᱛᱮᱦᱮᱧ ᱱᱚᱜᱼᱚᱭ 10:30 ᱦᱟᱹᱵᱤᱡ ᱦᱟᱸᱜ ᱴᱨᱮᱱᱤᱝ ᱪᱟᱞᱟᱜ ᱠᱟᱱ ᱜᱮᱭᱟ᱾ ᱜᱟᱯᱟ ᱫᱚ ᱟᱨᱚ ᱥᱮᱛᱟᱜ ᱠᱷᱚᱡ ᱴᱨᱮᱱᱤᱝ ᱦᱩᱭᱩᱜᱼᱟ᱾ ᱟᱨ ᱜᱟᱯᱟ ᱫᱚ ᱦᱟᱸᱜ ᱟᱹᱰᱤ ᱢᱟᱨᱟᱝ ᱢᱤᱫᱴᱟᱝ ᱠᱟᱹᱢᱤ ᱦᱚᱨᱟ ᱥᱟᱯᱲᱟᱣ ᱦᱩᱭ ᱠᱟᱱᱟ᱾ ᱚᱱᱟ ᱫᱚ ᱦᱩᱭᱩᱜ ᱠᱟᱱᱟ ᱡᱟᱦᱟᱸ ᱫᱚ ᱢᱟᱱᱦᱟᱹᱱᱤ ᱠᱮᱥ ᱨᱮ ᱡᱤᱣᱮᱫ ᱵᱚᱸᱜᱟ ᱡᱤᱛᱠᱟᱹᱨ ᱟᱠᱟᱱᱟᱭ, ᱱᱚᱣᱟ ᱨᱮᱭᱟᱜ ᱵᱤᱡᱚᱭ ᱢᱤᱪᱷᱤᱞ ᱦᱩᱭᱩᱜᱼᱟ᱾ ᱛᱚ ᱠᱟᱴᱟᱰᱤ ᱢᱳᱲ ᱦᱟᱸᱜ ᱵᱟᱡᱟᱨ ᱨᱮ ᱦᱟᱸᱜ ᱢᱤᱪᱷᱤᱞ ᱦᱩᱭᱩᱜᱼᱟ ᱟᱹᱰᱤ ᱵᱮᱥ ᱛᱮ᱾ ᱟᱫᱚ ᱱᱚᱣᱟ ᱨᱮ ᱜᱟᱯᱟ ᱴᱨᱮᱱᱤᱝ ᱯᱚᱨᱮ ᱯᱨᱟᱭ 2 ᱵᱟᱡᱮ ᱯᱚᱨ ᱦᱟᱸᱜ ᱨᱮᱞᱤ ᱦᱩᱭᱩᱜᱼᱟ᱾ ᱟᱫᱚ ᱯᱩᱨᱩᱞᱤᱭᱟᱹ ᱨᱮ ᱡᱮᱞᱟ ᱨᱮᱱ ᱡᱟᱦᱟᱸ ᱛᱤᱱᱟᱹᱜ ᱠᱚᱨᱢᱤ ᱠᱚ ᱱᱚᱜᱼᱚᱭ ᱥᱩᱨ ᱵᱚᱱ ᱥᱮᱴᱮᱨ ᱟᱠᱟᱱᱟ, ᱥᱟᱱᱟᱢ ᱠᱚᱜᱮ ᱢᱟ ᱞᱟᱹᱭ ᱦᱩᱭᱩᱜ ᱠᱟᱱᱟ ᱟᱨ ᱵᱚᱱ ᱵᱟᱰᱟᱭ ᱜᱮᱭᱟᱵᱚᱱ, ᱜᱟᱯᱟ ᱥᱩᱨ ᱥᱩᱯᱩᱨ ᱨᱮᱱ ᱫᱚᱵᱚᱱ ᱦᱮᱡ ᱥᱮᱴᱮᱨᱚᱜ ᱢᱟ ᱥᱟᱱᱟᱢ ᱠᱚᱜᱮ, ᱟᱨ ᱱᱚᱣᱟ ᱨᱮᱞᱤ ᱨᱮᱵᱚᱱ ᱡᱚᱯᱲᱟᱜ ᱢᱟ᱾ ᱨᱮᱞᱤ ᱯᱨᱟᱭ 2-3 ᱵᱟᱡᱮ ᱠᱷᱚᱡ ᱮᱦᱚᱵᱚᱜᱼᱟ᱾ ᱴᱷᱤᱠ ᱜᱮᱭᱟ, ᱢᱟ ᱤᱧ ᱯᱟᱦᱴᱟ ᱥᱮᱱ ᱠᱷᱚᱱ ᱱᱚᱣᱟ ᱨᱤᱯᱳᱨᱴ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾